ᱦᱚᱠ ᱢᱟᱧ ᱧᱮᱞ ᱠᱮᱫ, ᱟᱨᱦᱚᱸ ᱪᱮᱫ ᱮᱢ ᱪᱤᱠᱟᱹ ᱠᱮᱜᱼᱟ ᱵᱟ? ᱮ ᱫᱟ, ᱛᱤᱥ ᱠᱚ ᱟᱹᱛᱷᱟᱹᱲᱤ ᱜᱮᱢ ᱨᱚᱲᱮᱜᱼᱟ ᱢᱟᱥᱮ ᱟᱢ? ᱭᱟ, ᱪᱮᱫ ᱵᱟᱹᱧ ᱨᱚᱲᱟ, ᱪᱮᱫ ᱵᱟᱹᱧ ᱨᱚᱲᱟ, ᱦᱮᱸ? ᱪᱮᱫ ᱵᱟᱹᱧ ᱨᱚᱲᱟ? ᱭᱟ, ᱟᱢ ᱵᱟᱹᱦᱩ ᱵᱟᱢ ᱟᱹᱜᱩ ᱫᱟᱲᱮᱭᱟᱜ ᱠᱟᱱ ᱛᱮ ᱪᱮᱫ ᱞᱟᱥᱴᱤ? ᱮ ᱵᱟ, ᱱᱮ ᱟᱹᱨᱩᱵᱚᱜ ᱵᱤᱱ, ᱫᱟᱠᱟ ᱢᱟᱹᱰᱤ ᱡᱚᱢ ᱵᱤᱱ᱾ ᱮ ᱵᱟᱹᱦᱩ, ᱪᱮᱫ ᱠᱚᱵᱤᱱ ᱩᱛᱩ ᱟᱠᱟᱫᱼᱟ? ᱮ ᱵᱟ, ᱪᱮᱫ ᱞᱤᱧ ᱩᱛᱩ ᱟᱠᱟᱫᱼᱟ ᱵᱟ? ᱮᱱᱟᱝ ᱦᱟᱹᱠᱩ ᱠᱟᱹᱴᱤᱡ ᱮᱢ ᱟᱹᱜᱩ ᱞᱮᱫ ᱠᱚ ᱛᱟᱦᱮᱸᱫ ᱫᱚ, ᱩᱱᱠᱩ ᱜᱮ ᱟᱢᱵᱽᱞᱚ ᱢᱮᱥᱟ ᱠᱟᱛᱮ ᱨᱟᱥᱮ ᱟᱠᱟᱫ ᱠᱚᱣᱟ᱾ ᱦᱳᱭ, ᱪᱚᱞᱚ ᱢᱟᱲᱟᱝ ᱦᱟᱛᱟᱲᱚᱜ ᱵᱤᱱ, ᱞᱩ ᱦᱟᱛᱟᱲ ᱵᱤᱱ, ᱪᱟᱞᱟᱜ ᱠᱟᱱᱟᱞᱤᱧ᱾ ᱦᱳᱭ, ᱞᱚᱜᱚᱱ ᱦᱤᱡᱩᱜ ᱵᱤᱱ᱾ ᱭᱟ ᱵᱟᱹᱵᱩ, ᱚᱠᱟ ᱥᱮᱱᱮᱢ ᱪᱟᱞᱟᱣ ᱞᱮᱱᱟ? ᱮ ᱵᱟ, ᱚᱠᱟ ᱥᱮᱱᱤᱧ ᱪᱟᱞᱟᱣ ᱞᱮᱱᱟ ᱵᱟ? ᱚᱱᱟ ᱪᱷᱚᱠᱚ ᱥᱮᱱᱤᱧ ᱪᱟᱞᱟᱣ ᱞᱮᱱᱟ᱾ ᱪᱷᱚᱠᱚ ᱥᱮᱱ? ᱦᱳᱭ᱾ ᱪᱷᱚᱠᱚ ᱠᱚᱨᱮ ᱜᱮ ᱱᱮᱛᱟᱨ ᱢᱟ ᱫᱤᱱ ᱜᱮᱢ ᱟᱹᱪᱩᱨ ᱵᱟᱲᱟᱭ ᱠᱟᱱ ᱫᱚ, ᱚᱲᱟᱜ ᱠᱚᱨᱮ ᱫᱚ ᱛᱤᱱ ᱨᱮ ᱠᱟᱹᱢᱤ ᱫᱚᱢ ᱧᱮᱞᱟ? ᱮ ᱵᱟ, ᱟᱫᱚ ᱫᱚᱨᱠᱟᱨ ᱜᱤᱧ ᱪᱟᱞᱟᱣ ᱞᱮᱱᱟ ᱥᱮ᱾ ᱟᱫᱚᱧ ᱢᱮᱱᱮᱫ ᱛᱟᱦᱮᱸᱫ, ᱚᱱᱟ ᱵᱩᱞᱟᱹᱱ ᱥᱮᱫ ᱨᱤᱧ ᱚᱰᱟᱣ ᱞᱮᱫ ᱛᱟᱦᱮᱸᱫ ᱡᱷᱤᱢᱨᱤ, ᱚᱱᱟᱢ ᱧᱮᱞ ᱟᱹᱜᱩ ᱠᱮᱭᱟ ᱦᱩᱱᱟᱹᱝ᱾ ᱚ, ᱡᱷᱤᱢᱨᱤ ᱧᱮᱞ ᱟᱹᱜᱩ ᱠᱮᱭᱟ ᱵᱟ? ᱦᱳᱭ᱾ ᱮ ᱵᱟ, ᱚᱱᱟ ᱡᱷᱤᱢᱨᱤ ᱫᱚ ᱟᱢᱜᱮᱢ ᱧᱮᱞ ᱟᱹᱜᱩ ᱞᱮᱠᱷᱟᱱ ᱜᱟᱱ ᱠᱚᱜᱼᱟ, ᱤᱧ ᱫᱩᱧ ᱜᱟᱱ ᱫᱟᱲᱮᱭᱟᱜᱼᱟ ᱵᱟᱹᱧ ᱜᱟᱱ ᱫᱟᱲᱮᱭᱟᱜᱼᱟ ᱚᱱᱟ ᱠᱚ ᱟᱨ ᱚᱲᱟᱜ᱾ ᱭᱟ, ᱡᱷᱤᱢᱨᱤ ᱠᱚᱴᱟ ᱵᱟᱢ ᱜᱟᱱ ᱫᱟᱲᱮᱭᱟᱜᱼᱟ? ᱭᱟ, ᱡᱷᱤᱢᱨᱤ ᱠᱚᱴᱟ ᱥᱮ ᱵᱟᱢ ᱫᱟᱲᱮᱭᱟᱜᱼᱟ? ᱮ ᱵᱟ, ᱦᱳᱭ, ᱵᱟᱹᱧ ᱫᱟᱲᱮᱭᱟᱜ ᱠᱷᱟᱹᱛᱤᱨ ᱛᱮᱜᱤᱧ ᱞᱟᱹᱭᱟᱢ ᱠᱟᱱᱟ, ᱟᱢᱜᱮ ᱪᱟᱞᱟᱜ ᱛᱮ ᱠᱚᱴᱟ ᱟᱹᱜᱩᱭ ᱢᱮᱥᱮ, ᱤᱧ ᱟᱨᱦᱚᱸᱧ ᱨᱟᱹᱯᱩᱫ ᱛᱟᱢᱟ ᱪᱤᱠᱟᱹᱭᱟᱹᱧ, ᱟᱨᱦᱚᱸ ᱚᱱᱠᱟ ᱛᱮᱦᱚᱸ ᱤᱧᱮᱢ ᱨᱚᱦᱚᱭ ᱤᱧᱟ᱾ ᱭᱟ ᱵᱟᱹᱵᱩ, ᱡᱷᱤᱢᱨᱤ ᱠᱚᱴᱟ, ᱡᱷᱤᱢᱨᱤ ᱦᱚᱸ ᱤᱧ ᱜᱤᱧ ᱵᱮᱱᱟᱣᱟ, ᱟᱨ ᱦᱟᱹᱠᱩ ᱠᱚᱦᱚᱸ ᱤᱧ ᱜᱤᱧ ᱠᱚᱴᱟ ᱠᱚᱣᱟ, ᱟᱫᱚ ᱪᱮᱫ ᱨᱮᱭᱟᱜ ᱮᱢ ᱪᱤᱠᱟᱹᱭᱟ? ᱮ ᱵᱟ, ᱪᱮᱫ ᱮᱢ ᱪᱤᱠᱟᱹᱭᱟ? ᱟᱫᱚᱢ ᱟᱹᱜᱩᱭᱮᱫ ᱠᱚᱫᱚ ᱩᱱᱠᱩ ᱡᱚᱢ ᱛᱤᱧ ᱡᱚᱢᱮᱫ ᱠᱚᱣᱟ, ᱟᱫᱚ ᱪᱮᱫ ᱤᱧ ᱪᱤᱠᱟᱹᱭᱟ? ᱟᱫᱚ ᱱᱚᱣᱟ ᱡᱷᱤᱢᱨᱤ ᱠᱚ ᱨᱟᱹᱯᱩᱫ ᱪᱟᱵᱟ ᱞᱮᱱᱠᱷᱟᱱ ᱤᱧ ᱡᱟᱦᱟᱸ ᱠᱚ ᱥᱮᱱᱤᱧ ᱪᱟᱞᱟᱣ ᱞᱮᱱᱠᱷᱟᱱ ᱩᱱ ᱡᱚᱠᱷᱚᱱ ᱪᱮᱫ ᱞᱮᱠᱟᱛᱮ ᱫᱮᱥᱤ ᱦᱟᱹᱠᱩ ᱠᱚᱫᱚ ᱯᱮ ᱡᱚᱢ ᱵᱟᱲᱟ ᱠᱚᱣᱟ ᱢᱟᱥᱮ? ᱮ ᱵᱟ, ᱪᱮᱫ ᱞᱮᱠᱟ ᱨᱮᱢ ᱡᱚᱢ ᱠᱟᱜ? ᱩᱱ ᱡᱚᱠᱷᱚᱱ ᱦᱟᱴ ᱢᱮᱱᱟᱜ ᱫᱚ, ᱦᱟᱴ ᱠᱷᱚᱱᱟᱜ ᱤᱧ ᱠᱤᱨᱤᱧ ᱟᱹᱜᱩᱣᱟ ᱞᱮ, ᱭᱟ, ᱛᱤᱱᱟᱹᱜ ᱦᱟᱹᱠᱩᱢ ᱯᱩᱭᱥᱟᱹ ᱡᱚᱢᱟ? ᱵᱟᱝ ᱛᱟᱦᱮᱱ ᱡᱚᱠᱷᱟᱡ ᱚᱠᱟᱨᱮᱢ ᱧᱟᱢᱟ? ᱯᱩᱭᱥᱟᱹ ᱵᱟᱝ ᱛᱟᱦᱮᱸ ᱡᱚᱠᱷᱟ ᱚᱱᱟ ᱢᱩᱱᱜᱟᱹ ᱟᱲᱟᱜ ᱥᱟᱞᱟᱜ ᱠᱚ ᱛᱟᱹᱱᱤᱡ ᱞᱮ ᱡᱚᱢ ᱜᱚᱫ ᱠᱟᱜᱼᱟ, ᱪᱮᱫ ᱟᱫᱚ? ᱦᱳ, ᱡᱟᱦᱟᱸ ᱠᱟᱱ ᱜᱮ, ᱫᱩ ᱛᱚᱵᱮ ᱟᱹᱜᱩ ᱜᱚᱫ ᱠᱟᱜ ᱢᱮ ᱡᱷᱤᱢᱨᱤ ᱨᱮᱦᱚᱸ᱾ ᱡᱷᱤᱢᱨᱤ ᱨᱮᱦᱚᱸᱧ ᱟᱹᱜᱩ ᱜᱚᱫ ᱠᱟᱜᱼᱟ ᱵᱟ᱾ ᱦᱳ, ᱛᱚᱵᱮ ᱵᱟ, ᱡᱚᱠᱷᱚᱱᱮᱢ ᱞᱟᱹᱭᱮᱜᱼᱟ ᱡᱷᱤᱢᱨᱤ ᱟᱹᱜᱩ ᱠᱟᱜ ᱢᱮ, ᱦᱳ, ᱛᱚᱵᱮ ᱪᱟᱞᱟᱜ ᱠᱟᱹᱱᱟᱹᱧ ᱟᱹᱜᱩ ᱠᱟᱜᱼᱟ, ᱟᱫᱚ ᱪᱮᱫ? ᱭᱟ, ᱵᱟᱹᱵᱩ, ᱫᱟᱠᱟ ᱢᱟᱹᱰᱤ ᱫᱚᱢ ᱡᱚᱢ ᱟᱠᱟᱜᱼᱟ? ᱮ ᱵᱟ, ᱫᱟᱠᱟ ᱢᱟᱹᱰᱤ ᱫᱚ ᱡᱚᱢ ᱠᱟᱛᱮ ᱜᱤᱧ ᱪᱟᱞᱟᱣ ᱞᱮᱱᱟ ᱪᱷᱚᱠᱚ ᱥᱮᱱ᱾ ᱦᱳ, ᱫᱩ ᱪᱟᱞᱟᱜ ᱢᱮ ᱛᱚᱵᱮ, ᱡᱷᱤᱢᱨᱤ ᱨᱮᱦᱚᱸ ᱟᱹᱜᱩᱭ ᱢᱮ᱾ ᱦᱳ, ᱛᱚᱵᱮ᱾ ᱥᱟᱱᱛᱟᱞᱤ ᱵᱤᱴ᱾ ᱮ ᱦᱤᱞᱤ, ᱭᱟ, ᱟᱢ ᱫᱚ ᱨᱟᱪᱟ ᱡᱚᱜ ᱮᱢ ᱪᱷᱩᱴᱟᱹᱣ ᱟᱠᱟᱱᱟ ᱵᱟ? ᱭᱟ, ᱦᱳᱭ, ᱨᱟᱪᱟ ᱡᱚᱜ ᱤᱧ ᱪᱷᱩᱴᱟᱹᱣ ᱟᱠᱟᱱᱟ, ᱟᱫᱚ ᱵᱟᱹᱧ ᱡᱚᱜᱟ ᱥᱮ ᱨᱟᱪᱟ ᱫᱚ? ᱭᱟ, ᱦᱳᱭ, ᱡᱚᱜ ᱵᱟᱲᱟ ᱦᱚᱸ ᱫᱚᱨᱠᱟᱨ ᱜᱮ, ᱟᱫᱚ ᱡᱚᱸᱫᱽᱨᱟ ᱟᱠᱟᱱ ᱫᱚ ᱵᱟᱢ ᱡᱚᱜ ᱛᱮᱦᱚᱸ ᱵᱮᱥ ᱵᱟᱝ ᱧᱮᱞᱚᱜᱼᱟ᱾ ᱦᱳᱭ ᱯᱟᱨᱟ, ᱚᱱᱟ ᱠᱷᱟᱹᱛᱤᱨ ᱛᱮᱜᱮᱧ ᱡᱚᱜ ᱮᱫᱟ᱾ ᱢᱟ ᱫᱩᱲᱩᱵᱚᱜ ᱢᱮ᱾ ᱦᱳᱭ, ᱫᱩᱲᱩᱵ ᱮᱱᱟ᱾ ᱦᱳᱭ᱾ ᱮ ᱦᱤᱞᱤ᱾ ᱪᱮᱫ? ᱭᱟ, ᱤᱧ ᱫᱟᱫᱟ ᱫᱚ? ᱭᱟ, ᱟᱢ ᱫᱟᱫᱟ ᱢᱟ ᱚᱠᱟ ᱥᱮᱱ ᱛᱟᱨᱟ ᱪᱟᱞᱟᱣ ᱟᱠᱟᱱᱟ, ᱦᱮᱱᱟᱝ ᱨᱮ ᱵᱟᱭ ᱦᱮᱡ ᱟᱠᱟᱱᱟ᱾ ᱵᱟᱭ ᱦᱮᱡ ᱟᱠᱟᱱᱟ ᱵᱟ? ᱚᱦᱚᱸ᱾ ᱮ ᱦᱮ, ᱭᱟ, ᱤᱧ ᱫᱟᱫᱟ ᱴᱷᱮᱱ ᱜᱮ ᱫᱚᱨᱠᱟᱨ ᱟᱹᱜᱩ ᱠᱟᱛᱮ ᱜᱤᱧ ᱦᱮᱡ ᱞᱮᱱ ᱫᱚ, ᱟᱨ ᱤᱧ ᱫᱟᱫᱟ ᱢᱟ ᱵᱟᱹᱱᱩᱜ ᱟᱠᱟᱫᱮᱭᱟ᱾ ᱩᱱᱤ ᱢᱟ ᱚᱲᱟᱜ ᱨᱮᱜᱮ ᱵᱟᱢ ᱧᱟᱢᱮᱭᱟ, ᱵᱟᱰᱟᱭ ᱜᱮᱭᱟᱢ, ᱟᱫᱚ ᱪᱮᱫ ᱤᱧ ᱞᱟᱹᱭᱟᱢᱟ ᱢᱟᱥᱮ? ᱚᱱᱛᱮ ᱨᱮᱜᱮ ᱵᱟᱢ ᱧᱮᱞ ᱞᱮᱫᱮᱭᱟ? ᱚᱱᱛᱮ ᱨᱮ ᱵᱟ? ᱦᱳᱭ᱾ ᱮ ᱦᱤᱞᱤ ᱭᱟ, ᱚᱱᱛᱮ ᱨᱮ ᱵᱟᱹᱧ ᱧᱟᱢ ᱞᱮᱫᱮᱭᱟ ᱯᱟᱨᱟ᱾ ᱤᱧ ᱞᱟᱹᱭᱟ ᱯᱟᱞᱮ ᱚᱲᱟᱜ ᱨᱮᱜᱮ ᱢᱮᱱᱟᱭᱟ, ᱚᱱᱟᱛᱮ ᱚᱲᱟᱜ ᱤᱧ ᱦᱮᱡ ᱮᱱᱟ᱾ ᱚ ᱦᱚᱸ᱾ ᱟᱫᱚ ᱚᱱᱛᱮ ᱦᱟᱯᱮ ᱛᱟᱺᱜᱤ ᱢᱮ, ᱡᱚᱜ ᱯᱩᱨᱟᱹᱣ ᱞᱮᱜᱮ᱾ ᱡᱚᱜ ᱯᱩᱨᱟᱹᱣ ᱵᱟ? ᱦᱳᱭ᱾ ᱮ ᱦᱤᱞᱤ ᱭᱟ, ᱟᱸᱡᱚᱢ ᱞᱮᱢ ᱥᱮ᱾ ᱪᱮᱫ? ᱟᱸᱡᱚᱢ ᱞᱮ, ᱟᱸᱡᱚᱢ, ᱫᱩᱲᱩᱵ ᱞᱮᱢ, ᱫᱩᱲᱩᱵ ᱞᱮᱢ, ᱫᱩᱲᱩᱵ ᱧᱚᱜ ᱞᱮᱱ ᱢᱮ᱾ ᱟᱢᱟᱜ ᱫᱚ ᱠᱟᱹᱢᱤ ᱵᱟᱹᱱᱩᱜ ᱛᱮᱢ ᱫᱩᱲᱩᱵ ᱦᱚᱪᱚᱧ ᱠᱟᱱᱟ, ᱤᱧᱟᱹᱜ ᱛᱤ ᱤᱧᱟᱹᱜ ᱠᱟᱹᱢᱤ ᱜᱩᱰᱜᱩᱰᱩᱜ ᱠᱟᱱ ᱛᱤᱧᱟᱹ ᱵᱟᱲᱮ᱾ ᱭᱟ ᱦᱳᱭ, ᱠᱟᱹᱢᱤ ᱵᱟᱲᱟᱭ ᱜᱮ ᱠᱟᱹᱢᱤ ᱜᱩᱰᱜᱩᱰᱩᱜ ᱠᱟᱱ ᱛᱟᱢᱟ, ᱮᱠᱷᱮᱱ ᱠᱟᱹᱢᱤ ᱢᱮᱥᱮ ᱱᱟᱜ᱾ ᱮ ᱦᱤᱞᱤ᱾ ᱪᱮᱫ ᱭᱟ? ᱭᱟ, ᱟᱢ ᱵᱚᱠᱚᱢ ᱠᱩᱲᱤ ᱛᱟᱠᱚ ᱫᱚ ᱟᱫᱚ ᱛᱤᱥ ᱠᱚ ᱦᱤᱡᱩᱜᱼᱟ ᱭᱟ? ᱭᱟ, ᱛᱤᱥ ᱠᱚ ᱦᱤᱡᱩᱜᱼᱟ? ᱫᱤᱱ ᱜᱮᱠᱚ ᱦᱤᱡᱩᱜᱼᱟ ᱥᱮ ᱩᱱᱠᱩ ᱫᱚ ᱵᱟ? ᱭᱟ, ᱫᱤᱱ ᱦᱤᱡᱩᱜ ᱠᱟᱛᱷᱟ ᱫᱚ ᱵᱟᱝᱟ, ᱢᱟᱱᱮ ᱟᱠᱚ ᱛᱤᱥᱚᱜ ᱠᱚ ᱦᱤᱡᱩᱜᱼᱟ ᱩᱱ ᱦᱤᱞᱳᱜ ᱤᱧ ᱵᱟᱹᱧ ᱦᱮᱡ ᱫᱟᱲᱮᱭᱟᱜᱼᱟ, ᱤᱧ ᱛᱤᱥᱤᱧ ᱦᱤᱡᱩᱜᱼᱟ ᱟᱠᱚ ᱩᱱ ᱦᱤᱞᱳᱜ ᱵᱟᱠᱚ ᱦᱮᱡ ᱫᱟᱲᱮᱭᱟᱜᱼᱟ᱾ ᱚᱱᱟᱜᱮ᱾ ᱴᱟᱭᱤᱢ ᱵᱟᱹᱱᱩᱜ ᱛᱟᱢ ᱫᱚ, ᱵᱚᱠᱚᱢ ᱠᱩᱲᱤ ᱛᱟᱠᱚ ᱥᱟᱞᱟᱜ ᱵᱟᱝ ᱨᱚᱯᱚᱲᱚᱜ ᱥᱟᱱᱟᱭᱮᱫ ᱢᱮᱭᱟ, ᱚᱱᱟ ᱠᱟᱛᱷᱟ ᱞᱟᱹᱭ ᱢᱮ, ᱛᱤᱥ ᱦᱤᱞᱳᱜ ᱠᱚ ᱦᱤᱡᱩᱜᱼᱟ, ᱟᱢ ᱢᱟ ᱤᱱᱟᱹ ᱦᱤᱞᱳᱜ ᱵᱟᱢ ᱛᱟᱦᱮᱱᱟ᱾ ᱮ ᱜᱚ, ᱫᱩᱥᱮ ᱪᱟᱞᱟᱜ ᱢᱮ ᱛᱚ, ᱟᱫᱷᱟᱨ ᱠᱟᱨᱰ ᱟᱨ ᱚᱱᱟ ᱨᱮᱥᱚᱱ ᱠᱟᱨᱰ ᱟᱹᱜᱩᱭ ᱢᱮ ᱫᱩᱥᱮ᱾ ᱪᱤᱠᱟᱹ ᱜᱚᱫ ᱞᱟᱹᱜᱤᱫ ᱱᱟᱦᱟᱜ ᱢᱟᱱᱮ? ᱪᱤᱠᱟᱹᱭ ᱞᱟᱹᱜᱤᱫ? ᱟᱢ ᱩᱱᱟᱹᱜ ᱠᱟᱛᱷᱟ ᱟᱞᱚᱢ ᱠᱩᱞᱤᱧᱟ, ᱟᱹᱜᱩᱭ ᱢᱮ ᱫᱩ᱾ ᱚᱲᱟᱜ ᱤᱧ ᱫᱚᱨᱠᱟᱨᱟ ᱞᱟᱹᱜᱤᱫ ᱦᱟᱸᱰᱮ ᱵᱞᱚᱠ ᱤᱧ ᱪᱟᱞᱟᱜᱼᱟ᱾ ᱵᱞᱚᱠ ᱮᱢ ᱪᱟᱞᱟᱜᱼᱟ? ᱦᱳᱭ᱾ ᱪᱮᱫ ᱟᱫᱚ ᱦᱩᱲᱩ ᱤᱛᱟᱹᱢ ᱟᱹᱜᱩᱭ ᱞᱟᱹᱜᱤᱫ ᱥᱮ? ᱦᱩᱲᱩ ᱤᱛᱟᱹᱧ ᱟᱹᱜᱩᱭᱟ ᱞᱟᱹᱜᱤᱫ᱾ ᱚᱱᱟ ᱟᱢᱟᱜ ᱜᱮ ᱚᱱᱟ ᱨᱮᱥᱚᱱ ᱠᱟᱨᱰ ᱨᱮ ᱧᱩᱛᱩᱢ ᱵᱟᱝ ᱨᱟᱠᱟᱵ ᱟᱠᱟᱱ ᱫᱚ, ᱚᱱᱟ ᱠᱷᱟᱹᱛᱤᱨ ᱜᱤᱧ ᱤᱫᱤᱭᱟ ᱞᱟᱹᱜᱤᱫ᱾ ᱚ ᱦᱚ, ᱚᱱᱟ ᱠᱷᱟᱹᱛᱤᱨ ᱵᱟᱝ? ᱦᱟᱯᱮᱧ ᱟᱹᱜᱩᱣᱟᱢ ᱠᱟᱱᱟ ᱛᱚᱵᱮ᱾ ᱮ ᱠᱩᱲᱫᱷᱟᱹ᱾ ᱦᱚᱸ ᱫᱟ᱾ ᱟᱢ ᱫᱚ ᱟᱫᱚ ᱛᱤᱨᱮᱢ ᱦᱮᱡ ᱟᱠᱟᱱᱟ? ᱛᱤᱨᱤᱧ ᱦᱮᱡ ᱠᱟᱱᱟ? ᱱᱚᱜᱼᱚᱭ ᱟᱢ ᱦᱤᱡᱩᱜ ᱱᱟᱥᱮᱱᱟᱜ, ᱟᱢ ᱠᱷᱚᱱ ᱢᱟᱲᱟᱝ ᱨᱤᱧ ᱦᱮᱡ ᱠᱟᱱᱟ᱾ ᱦᱳᱭ, ᱤᱧ ᱠᱷᱚᱱ ᱦᱤᱡᱩᱜ ᱱᱟᱥᱮᱱᱟᱜ ᱢᱟᱲᱟᱝ ᱨᱮᱢ ᱦᱮᱡ ᱟᱠᱟᱱᱟ᱾ ᱦᱳᱭ, ᱦᱳᱭ᱾ ᱦᱳᱭ, ᱪᱮᱫ ᱫᱚᱨᱠᱟᱨᱮᱢ ᱦᱮᱡ ᱞᱮᱱ ᱛᱮ? ᱪᱮᱫ ᱫᱚᱨᱠᱟᱨ ᱵᱟ? ᱦᱳᱭ᱾ ᱮ ᱫᱟ, ᱟᱢ ᱴᱷᱮᱱ ᱜᱮ ᱫᱚᱨᱠᱟᱨ ᱟᱹᱜᱩ ᱠᱟᱛᱮᱧ ᱦᱮᱡ ᱟᱠᱟᱱᱟ᱾ ᱦᱳᱭ, ᱤᱧ ᱴᱷᱮᱱ ᱜᱮ ᱫᱚᱨᱠᱟᱨ ᱟᱹᱜᱩ ᱠᱟᱛᱮᱢ ᱦᱮᱡ ᱞᱮᱱᱟ᱾ ᱢᱟ, ᱪᱮᱫ ᱞᱟᱹᱭ ᱢᱮ ᱛᱚᱵᱮ᱾ ᱪᱮᱫ ᱢᱟᱥᱮ? ᱦᱳᱭ, ᱤᱧ ᱵᱟᱵᱟᱭ ᱞᱟᱹᱭ ᱞᱮᱜᱼᱟ ᱟᱞᱮ ᱚᱲᱟᱜ ᱠᱟᱹᱡ ᱮᱢ ᱪᱟᱞᱟᱣ ᱧᱚᱜ ᱠᱚᱜᱼᱟ᱾ ᱭᱟ, ᱟᱯᱮ ᱚᱲᱟᱜ ᱤᱧ ᱪᱟᱞᱟᱣ ᱧᱚᱜ ᱠᱚᱜᱼᱟ᱾ ᱦᱳᱭ᱾ ᱱᱤᱛᱚᱜ ᱛᱚ? ᱦᱳᱭ, ᱱᱤᱛᱚᱜ ᱜᱮ ᱦᱩᱛᱠᱟᱹᱢ ᱪᱟᱞᱟᱣ ᱧᱚᱜ ᱠᱚᱜᱼᱟ, ᱪᱮᱫ ᱪᱚᱵᱤᱱ ᱨᱚᱯᱚᱲ ᱠᱚᱜ ᱫᱚ ᱦᱩᱛᱠᱟᱹᱢ᱾ ᱭᱟ, ᱱᱤᱛᱚᱜ ᱫᱚ ᱵᱟᱹᱧ ᱥᱚᱢᱚᱭᱚᱜᱼᱟ, ᱵᱩᱡᱷᱟᱹᱣ ᱠᱮᱜᱼᱟᱢ ᱥᱮ? ᱱᱤᱛᱚᱜ ᱤᱧ ᱵᱞᱚᱠ ᱥᱮᱱ ᱤᱧ ᱪᱟᱞᱟᱜᱼᱟ, ᱱᱩᱭ ᱟᱢ ᱦᱤᱞᱤᱭᱟᱜ ᱚᱱᱟ ᱨᱮᱥᱚᱱ ᱠᱟᱨᱰ ᱨᱮ ᱧᱩᱛᱩᱢ ᱵᱟᱝ ᱨᱟᱠᱟᱵ ᱟᱠᱟᱱ ᱛᱟᱭᱟ ᱥᱮ, ᱚᱱᱟ ᱞᱟᱹᱜᱤᱫ ᱤᱧ ᱪᱟᱞᱟᱜᱼᱟ᱾ ᱚᱱᱟ ᱠᱷᱟᱹᱛᱤᱨ ᱮᱢ ᱪᱟᱞᱟᱜᱼᱟ ᱵᱟ? ᱦᱳᱭ᱾ ᱚᱱᱟ ᱦᱟᱱᱮ 5 ᱥᱮᱨᱢᱟ ᱠᱷᱚᱱᱮ ᱴᱷᱤᱠᱮᱫ ᱛᱤᱧᱟ᱾ ᱢᱟᱱᱮ ᱵᱟᱝ ᱜᱮ ᱵᱟᱝ ᱜᱟᱱᱚᱜ ᱠᱟᱱ ᱛᱟᱢᱟ᱾ ᱟᱠᱚᱣᱟᱜ ᱚᱱᱟ ᱠᱟᱨᱰ ᱨᱮ ᱧᱩᱛᱩᱢ ᱜᱮ ᱵᱟᱝ ᱨᱟᱠᱟᱵᱚᱜ ᱠᱟᱱ ᱛᱟᱠᱚᱣᱟ, ᱪᱟᱣᱞᱮ ᱦᱚᱸ ᱥᱚᱨᱠᱟᱨ ᱦᱚᱸ ᱵᱟᱠᱚ ᱮᱢᱟᱹᱧ ᱠᱟᱱᱟ, ᱨᱟᱹᱜᱤ ᱜᱤᱧ ᱵᱩᱡᱷᱟᱹᱣᱮᱫᱼᱟ᱾ ᱭᱟ, ᱚᱠᱟᱨᱮ ᱪᱟᱣᱞᱮ ᱠᱚ ᱮᱢᱟᱭᱟ? ᱚᱸᱰᱮ ᱦᱟᱸᱥᱫᱟ ᱵᱚᱫᱚᱞ ᱛᱮ ᱦᱟᱸᱥᱞᱤ ᱠᱚ ᱚᱞᱮᱜᱼᱟ, ᱚᱠᱟᱨᱮ ᱩᱥᱞᱤ ᱠᱚ ᱚᱞᱮᱜᱼᱟ᱾ ᱢᱟᱱᱮ ᱢᱤᱫᱴᱮᱱ ᱴᱟᱭᱴᱮᱞ ᱢᱤᱫᱴᱮᱱ ᱵᱟᱠᱚ ᱴᱷᱤᱠ ᱫᱟᱲᱮᱭᱟᱜ ᱠᱟᱱᱟ᱾ ᱦᱳᱭ, ᱪᱟᱞᱟᱜ ᱢᱮ, ᱛᱮᱦᱮᱧ ᱫᱚ ᱵᱟᱝ ᱠᱟᱛᱮ ᱤᱫᱤ ᱛᱤᱧ ᱢᱮ᱾ ᱦᱳᱭ, ᱢᱟ ᱟᱹᱵᱤᱱ ᱪᱮᱫ ᱵᱤᱱ ᱨᱚᱯᱚᱲ ᱦᱟᱛᱟᱲᱚᱜ ᱠᱟᱱᱟ, ᱵᱩᱡᱷᱟᱹᱣ ᱠᱮᱜᱼᱟ ᱵᱤᱱ, ᱞᱚᱜᱚᱱ ᱧᱚᱜ ᱠᱟᱱᱟ ᱵᱩᱡᱷᱟᱹᱣ᱾ ᱞᱚᱜᱚᱱ ᱧᱚᱜ ᱵᱟ? ᱦᱳᱭ, ᱦᱳᱭ᱾ ᱟᱫᱚ ᱦᱳᱭ, ᱡᱟᱦᱟᱸ ᱠᱟᱱ ᱟᱢ ᱵᱟᱵᱟ ᱞᱟᱹᱭᱟᱭ ᱢᱮ, ᱫᱷᱤᱱᱟᱹᱝ ᱠᱚ ᱥᱮᱱ ᱤᱧ ᱪᱟᱞᱟᱜᱼᱟ, ᱱᱤᱛᱚᱜ ᱫᱚ ᱵᱟᱹᱧ ᱥᱚᱢᱚᱭᱚᱜᱼᱟ, ᱵᱩᱡᱷᱟᱹᱣ ᱠᱮᱜᱼᱟ᱾ ᱫᱷᱤᱱᱟᱹᱝ ᱠᱚ ᱥᱮᱱ ᱵᱟ? ᱦᱳ, ᱴᱷᱤᱠ ᱜᱮᱭᱟ ᱛᱚᱵᱮ ᱫᱟ, ᱫᱷᱤᱱᱟᱹᱝ ᱠᱚ ᱥᱮᱱ ᱜᱮ ᱱᱟᱜ ᱤᱧ ᱵᱟᱵᱟᱧ ᱞᱟᱹᱭᱟᱭᱟ ᱪᱟᱞᱟᱜᱼᱟ ᱢᱮᱱᱛᱮ᱾ ᱮᱭᱟ, ᱦᱳᱭ ᱛᱚᱵᱮ ᱢᱟ, ᱪᱮᱫ ᱪᱤᱠᱟᱹ ᱦᱩᱭ ᱞᱮᱱ ᱛᱟᱦᱮᱸᱫ? ᱤᱧ ᱫᱚ ᱠᱟᱹᱢᱤ ᱢᱮᱱᱟᱜ ᱛᱤᱧᱟ᱾ ᱚ, ᱠᱟᱹᱢᱤ ᱵᱟ? ᱦᱳᱭ᱾ ᱴᱷᱤᱠ ᱜᱮᱭᱟ ᱦᱤᱞᱤ, ᱫᱩ ᱛᱚᱵᱮ ᱠᱟᱹᱢᱤ ᱢᱮ, ᱫᱩ, ᱫᱩ, ᱫᱩ᱾ ᱠᱟᱹᱢᱤ ᱢᱮ, ᱫᱩ᱾ ᱟᱫᱚ ᱤᱧ ᱫᱟᱫᱟ ᱴᱷᱮᱱ ᱜᱤᱧ ᱦᱮᱡ ᱞᱮᱱᱟ, ᱤᱧ ᱫᱟᱫᱟ ᱢᱟ ᱞᱟᱹᱭ ᱠᱮᱫ ᱫᱷᱤᱱᱟᱹᱝ ᱛᱟᱨᱟᱥᱤᱧ ᱮ ᱪᱟᱞᱟᱜᱼᱟ ᱟᱞᱮ ᱚᱲᱟᱜ᱾ ᱦᱟᱯᱮ, ᱤᱧ ᱦᱚᱸ ᱚᱲᱟᱜ ᱥᱮᱱ ᱤᱧ ᱪᱟᱞᱟᱣ ᱞᱮᱱ ᱜᱮ᱾ ᱟᱭᱳ ᱱᱟ, ᱟᱭᱳ, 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 ᱟᱭᱳ᱾ ᱵᱚᱞᱚ ᱟᱹᱫᱤᱧᱟ ᱥᱮ? ᱟᱭᱳ, ᱮᱱᱟ ᱟᱹᱰᱤ ᱢᱟᱨᱟᱝᱟᱜ ᱵᱚᱞᱚ ᱟᱹᱫᱤᱧ ᱫᱚ, ᱟᱭ ᱨᱮ᱾ ᱱᱟ, ᱟᱭᱳ, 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 ᱟᱭᱳ᱾ ᱵᱚᱞᱚ ᱟᱹᱫᱤᱧᱟ ᱥᱮ? ᱮᱛᱤᱭᱟ ᱢᱟᱭᱟ, ᱚᱠᱚᱭ ᱠᱩᱲᱤ ᱞᱟᱴᱟ ᱨᱮᱫᱚᱭ ᱜᱟᱨᱡᱟᱣ ᱠᱟᱱᱟ? ᱮᱛᱤᱭᱟ ᱢᱟ, ᱟᱨᱚ ᱟᱹᱰᱤ ᱡᱳᱨ ᱟᱭᱳ, ᱟᱭᱳ, ᱟᱭᱳ᱾ ᱥᱟᱲᱟ ᱚᱠᱚᱭ ᱞᱮᱠᱟᱱ ᱠᱚ ᱩᱱᱠᱩ ᱡᱟᱭᱜᱟ ᱠᱚ ᱵᱟᱝ ᱡᱩᱴᱟᱹᱣ ᱠᱚᱣᱟ᱾ ᱥᱟᱲᱟ ᱱᱟᱣᱟ ᱱᱟ ᱥᱚᱥᱚ ᱰᱟᱹᱦᱤ ᱠᱚ ᱦᱮᱡ ᱟᱠᱟᱱ ᱛᱮ ᱟᱭᱳ, ᱟᱭᱳ ᱦᱩᱨᱤ ᱦᱚᱪᱚᱭ ᱠᱟᱱᱟ ᱠᱚ᱾ ᱥᱟᱲᱟ ᱵᱟᱝ ᱜᱟᱱᱚᱜᱼᱟ᱾ ᱦᱟᱯᱮ, ᱟᱹᱰᱤ ᱡᱳᱨ ᱨᱮ ᱦᱩᱨᱤ ᱤᱫᱤ ᱠᱮᱫ ᱫᱚ᱾ ᱪᱟᱞᱟᱣ ᱠᱟᱛᱮ ᱧᱮᱞ ᱞᱮᱜᱮ ᱥᱟᱲᱟ ᱚᱠᱚᱭ ᱪᱮᱫ ᱮ ᱪᱤᱠᱟᱹᱜ ᱠᱟᱱᱟ ᱥᱮ ᱠᱚ ᱪᱤᱠᱟᱹᱭ ᱠᱟᱱᱟ᱾ ᱦᱟᱯᱮ, ᱧᱮᱞ ᱟᱹᱜᱩᱭᱟᱹᱧ, ᱤᱱᱟᱹ ᱠᱷᱟᱱ ᱫᱚ ᱜᱟᱱᱚᱜᱼᱟ, ᱟᱨ ᱵᱟᱝᱠᱷᱟᱱ ᱵᱟᱝ ᱜᱟᱱᱚᱜᱼᱟ ᱭᱟ᱾ ᱮᱛᱤᱭᱟ ᱢᱟᱭᱟ, ᱭᱟ, ᱦᱩᱨᱤ ᱢᱟ ᱱᱚᱰᱮ ᱥᱩᱨ ᱨᱮᱜᱮ ᱥᱟᱰᱮ ᱠᱟᱱ, ᱦᱚᱲ ᱢᱟ ᱵᱟᱹᱧ ᱧᱮᱞ ᱧᱟᱢᱮᱫ ᱠᱚᱣᱟ᱾ ᱟᱨ ᱚᱠᱚᱭ ᱞᱮᱠᱟᱱ ᱠᱤᱱ ᱠᱤᱱ ᱵᱚᱞᱚ ᱦᱮᱡ ᱟᱠᱟᱱᱟ ᱭᱟ ᱱᱚᱣᱟ ᱟᱞᱮ ᱰᱟᱹᱦᱤ ᱫᱚ? ᱟᱨ ᱩᱱᱤ ᱠᱩᱲᱤ ᱦᱚᱯᱚᱱ ᱡᱮ ᱩᱱᱟᱹᱜ ᱡᱳᱨᱮ ᱦᱩᱨᱤ ᱦᱚᱪᱚᱭᱮ ᱠᱟᱱᱟ, ᱟᱭᱳ ᱟᱭᱳ ᱦᱚᱪᱚᱭᱮ ᱠᱟᱱᱟ᱾ ᱱᱩᱭ ᱠᱚᱲᱟ ᱦᱚᱸ ᱭᱟ, ᱩᱱᱤ ᱦᱟᱨᱠᱮᱛᱚᱜ ᱠᱟᱱ ᱫᱚ, ᱠᱟᱛᱷᱟ ᱫᱚ ᱟᱸᱡᱚᱢ ᱧᱚᱜ ᱛᱟᱭ ᱢᱮᱥᱮ, ᱟᱹᱰᱤ ᱡᱳᱨᱮᱢ ᱜᱟᱨᱡᱟᱣ ᱦᱚᱪᱚᱭᱮ ᱠᱟᱱ ᱫᱚ᱾ ᱟᱨᱚ ᱭᱟ ᱦᱩᱨᱤ ᱦᱚᱪᱚ ᱠᱮᱫᱮ ᱫᱚ, ᱟᱹᱰᱤ ᱞᱟᱴᱟᱭᱟ ᱧᱮᱞᱚᱜ ᱠᱟᱱ ᱫᱚ, ᱡᱟᱦᱟᱸ ᱜᱚᱫ ᱟᱠᱟᱱ ᱜᱮ ᱵᱚᱞᱚ ᱪᱟᱞᱟᱣ ᱞᱮᱱ ᱜᱮ᱾ ᱟᱭᱳ, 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 ᱟᱭᱳ᱾ ᱤᱧ ᱵᱟᱝ ᱚᱰᱚᱠᱚᱜ ᱠᱟᱱ ᱫᱚ ᱱᱚᱣᱟ ᱦᱚᱸ᱾ ᱟᱭᱳ, ᱵᱟᱝ ᱚᱰᱚᱠᱚᱜ ᱠᱟᱱᱟ᱾ ᱟᱭᱳ᱾ ᱮ ᱦᱤᱞᱤ, ᱦᱤᱞᱤ᱾ ᱪᱮᱫ? ᱭᱟ, ᱟᱢ ᱫᱚ ᱪᱮᱫ ᱮᱢ ᱟᱭᱳ ᱟᱭᱳᱜ ᱠᱟᱱᱟ? ᱵᱟᱨ ᱴᱷᱮᱱ ᱵᱚᱞᱚ ᱟᱹᱫᱤᱧᱟ᱾ ᱵᱟᱨ ᱴᱷᱮᱱ ᱵᱚᱞᱚ ᱟᱫ ᱢᱮᱭᱟ? ᱞᱟᱛᱟᱨ ᱨᱮ᱾ ᱭᱟ, ᱱᱩᱭ ᱦᱤᱞᱤ ᱫᱚ ᱪᱮᱫ ᱠᱚᱭ ᱞᱟᱹᱭᱟᱹᱧ ᱠᱟᱱᱟ? ᱪᱮᱛᱟᱱ ᱨᱮ ᱵᱚᱞᱚ ᱟᱫᱮᱭᱟ, ᱞᱟᱛᱟᱨ ᱨᱮᱦᱚᱸ ᱵᱚᱞᱚ ᱟᱫᱮᱭᱟ᱾ ᱫᱷᱩᱭ ᱥᱟᱞᱟ᱾ ᱮ ᱦᱤᱞᱤ᱾ ᱞᱚᱜᱚᱱ ᱚᱰᱚᱠᱮ ᱛᱤᱧ ᱢᱮ, ᱡᱟᱦᱟᱸ ᱨᱤᱱᱤᱡ ᱜᱮ ᱢᱤᱫᱴᱟᱝ ᱚᱰᱚᱠ ᱠᱟᱛᱮ ᱢᱮᱱᱟᱜ, ᱟᱹᱰᱤ ᱪᱩᱵᱟᱹᱜ ᱟᱠᱟᱱᱟ, ᱥᱟᱹᱨᱤ ᱥᱟᱹᱨᱤ ᱜᱮ ᱵᱚᱞᱚ ᱟᱠᱟᱫ ᱛᱤᱧᱟ᱾ ᱚᱦᱚ, ᱪᱩᱵᱟᱹᱜ ᱟᱠᱟᱱᱟ᱾ ᱫᱷᱩᱭ ᱥᱟᱞᱟ, ᱤᱧ ᱫᱚ ᱮᱴᱟᱜᱟᱜ ᱤᱧ ᱵᱩᱡᱷᱟᱹᱣᱮᱫ ᱛᱟᱦᱮᱸᱫ᱾ ᱢᱟᱭᱟ, ᱢᱟᱭᱟ, ᱢᱟᱭᱟ᱾ ᱭᱟ, ᱚᱠᱚᱭ ᱠᱩᱲᱤ ᱦᱩᱨᱤ ᱚᱸᱰᱮ ᱫᱚ? ᱭᱟ, ᱦᱟᱹᱛᱤ ᱠᱚᱠᱚ ᱜᱷᱮᱨᱟᱣ ᱠᱮᱫᱮᱭᱟ ᱥᱮ ᱪᱮᱫ? ᱮᱛᱮ ᱢᱟᱭᱟ, ᱢᱟᱭᱟ, ᱢᱟᱭᱟ᱾ ᱱᱤᱛ ᱢᱟ ᱟᱭᱳ ᱟᱭᱳ ᱤᱫᱤᱭᱮᱱ ᱛᱟᱭᱟ᱾ ᱛᱮᱦᱮᱧ ᱫᱚ ᱱᱩᱭ ᱠᱩᱲᱤ ᱫᱚ ᱴᱷᱤᱠ ᱮᱱᱟ, ᱩᱱᱤ ᱦᱟᱹᱛᱤ ᱴᱷᱮᱱ ᱠᱷᱚᱱᱟᱜ ᱞᱟᱝ ᱞᱮᱵᱮᱫ ᱜᱚᱡ ᱦᱚᱪᱚᱣᱟᱱᱟ᱾ ᱭᱟ ᱢᱟ, ᱭᱟ, ᱚᱲᱟᱜ ᱨᱚᱲ ᱠᱚᱧ ᱟᱸᱡᱚᱢᱮᱫ ᱛᱟᱭᱟ᱾ ᱚᱦᱚ, ᱵᱩᱡᱷᱟᱹᱣ ᱠᱮᱜᱼᱟᱹᱧ᱾ ᱭᱟ, ᱱᱩᱭ ᱫᱚ ᱯᱩᱱ ᱠᱟᱴᱟ ᱦᱟᱹᱛᱤ ᱴᱷᱮᱱ ᱠᱷᱚᱱᱟᱜ ᱫᱚ ᱵᱟᱭ ᱜᱷᱮᱨᱟᱣ ᱦᱚᱪᱚ ᱠᱟᱱᱟ, ᱵᱟᱨ ᱠᱟᱴᱟ ᱦᱟᱹᱛᱤ ᱴᱷᱮᱱ ᱠᱷᱚᱱᱟᱜ ᱜᱷᱮᱨᱟᱣ ᱦᱚᱪᱚ ᱠᱟᱱᱟ᱾ ᱭᱟ ᱢᱟ, ᱟᱨᱦᱚᱸᱭ ᱦᱩᱨᱤ ᱦᱚᱪᱚᱭᱮ ᱠᱟᱱ, ᱦᱟᱯᱮ ᱥᱮᱧ ᱧᱮᱞ ᱟᱹᱜᱩ ᱠᱤᱱ ᱞᱮᱜᱮ᱾ ᱟᱭᱳ, ᱞᱚᱜᱚᱱ ᱚᱜ ᱢᱮ, ᱞᱚᱜᱚᱱ ᱚᱜ ᱢᱮ᱾ ᱟᱭᱳ, ᱭᱟ, ᱭᱟ, ᱪᱮᱛᱟᱱ ᱨᱮᱱᱟᱜ, ᱞᱟᱛᱟᱨ ᱨᱮᱱᱟᱜ ᱟᱨᱦᱚᱸ ᱞᱟᱛᱟᱨ ᱨᱮᱱᱟᱜ, ᱞᱟᱛᱟᱨ᱾ ᱪᱷᱤ, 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 ᱪᱷᱤ᱾ ᱭᱟ, ᱤᱧ ᱫᱚ ᱵᱟᱹᱧ ᱵᱷᱟᱹᱵᱤ ᱛᱤᱭᱳᱜ ᱞᱮᱫᱼᱟ, ᱤᱧ ᱵᱟᱹᱦᱩ ᱫᱚ ᱱᱚᱝᱠᱟᱱᱟᱜ ᱢᱮᱱᱛᱮ, ᱦᱮᱸ᱾ ᱡᱩᱫᱤ ᱚᱱᱠᱟ ᱡᱩᱫᱤ ᱢᱟᱲᱟᱝ ᱨᱤᱧ ᱵᱟᱲᱟᱭ ᱠᱮᱭᱟ, ᱛᱟᱦᱚᱞᱮ ᱠᱷᱟᱱ ᱱᱩᱭ ᱫᱚ ᱟᱹᱜᱩ ᱦᱚᱸ ᱵᱟᱹᱧ ᱟᱹᱜᱩ ᱠᱮᱭᱟ᱾ ᱟᱨ ᱟᱞᱮ ᱚᱲᱟᱜ ᱫᱚ ᱫᱚᱦᱚ ᱦᱚᱸ ᱵᱟᱹᱧ ᱫᱚᱦᱚ ᱠᱮᱭᱟ᱾ ᱛᱮᱦᱮᱧ ᱵᱟᱲᱟᱭᱟ ᱱᱩᱭ ᱫᱚ ᱱᱚᱝᱠᱟᱱᱟᱜ ᱢᱮᱱᱛᱮ᱾ ᱟᱨ ᱱᱩᱭ ᱥᱟᱞᱟᱜ ᱠᱩᱲᱫᱷᱟᱹ, ᱭᱟ, ᱚᱱᱟ ᱠᱷᱟᱹᱛᱤᱨ ᱛᱮ ᱪᱮᱫ ᱪᱚ ᱟᱞᱮ ᱚᱲᱟᱜ ᱚᱱᱠᱟᱭ ᱪᱟᱞᱟᱜ ᱠᱟᱱ ᱛᱟᱦᱮᱸᱫ ᱵᱟᱝ᱾ ᱪᱟᱞᱟᱜ ᱠᱩᱞᱤ ᱠᱷᱟᱱ, ᱭᱟ, ᱚᱠᱟᱛᱮᱢ ᱦᱮᱡ ᱮᱱᱟ? ᱞᱟᱹᱭᱟᱢᱟ, ᱮ ᱫᱟᱫᱟ, ᱱᱚᱣᱟ ᱫᱚᱨᱠᱟᱨ ᱦᱮᱡ ᱟᱠᱟᱱᱟ ᱥᱮ ᱱᱚᱣᱟ ᱫᱚᱨᱠᱟᱨ ᱦᱮᱡ ᱟᱠᱟᱱᱟ? ᱞᱟᱹᱭ ᱦᱚᱸ ᱴᱷᱤᱠ ᱵᱟᱭ ᱞᱟᱹᱭᱟᱢᱟ᱾ ᱛᱮᱦᱮᱧ ᱫᱚ ᱴᱷᱤᱠᱤᱧ ᱥᱟᱵ ᱧᱟᱢ ᱟᱠᱟᱫ ᱠᱤᱱᱟ᱾ ᱟᱨ ᱛᱮᱦᱮᱧ ᱫᱚ ᱱᱩᱠᱤᱱ ᱱᱚᱰᱮ ᱜᱮ ᱥᱟᱵ ᱠᱟᱛᱮ ᱯᱮᱴᱮᱨ ᱜᱚᱡ ᱠᱤᱱᱟ ᱠᱚ᱾ ᱛᱮᱦᱮᱧ ᱫᱚ ᱵᱟᱹᱧ ᱟᱲᱟᱜᱟ, ᱦᱟᱯᱮᱧ ᱪᱟᱞᱟᱣ ᱜᱮ ᱮᱢᱟ ᱠᱤᱱᱟ ᱠᱚ᱾ ᱦᱮᱸ, ᱛᱟᱭ ᱜᱚ᱾ ᱭᱟ, ᱭᱟ, ᱵᱟᱝ, ᱵᱟᱝ, ᱪᱤᱞᱤ ᱵᱤᱱ ᱵᱷᱟᱹᱵᱤ ᱠᱤᱫᱤᱧᱟ? ᱪᱤᱞᱤ ᱵᱤᱱ ᱵᱷᱟᱹᱵᱤ ᱠᱤᱫᱤᱧᱟ, ᱦᱮᱸ? ᱱᱚᱣᱟ ᱫᱚ ᱪᱮᱫ ᱮᱢ ᱪᱤᱠᱟᱹᱭᱟ, ᱦᱮᱸ? ᱦᱮᱸ? ᱭᱟ, ᱤᱧ ᱛᱟᱦᱮᱱ ᱛᱩᱞᱩᱡ ᱛᱮ ᱟᱨᱦᱚᱸ ᱮᱴᱟᱜ ᱠᱚᱲᱟ ᱥᱟᱶ, ᱦᱮᱸ? ᱦᱮᱸ? ᱚᱱᱠᱟᱢ ᱠᱟᱹᱢᱤ ᱫᱟᱲᱮᱭᱟᱜᱼᱟ ᱟᱢ ᱫᱚ, ᱦᱮᱸ? ᱮ ᱜᱚ, ᱤᱧ ᱫᱚ ᱪᱮᱫ ᱤᱧ ᱪᱤᱠᱟᱹ ᱠᱮᱜᱼᱟ? ᱪᱮᱫ ᱮᱢ ᱪᱤᱠᱟᱹ ᱠᱮᱜᱼᱟ? ᱚᱦᱚ, ᱟᱨᱮᱢ ᱛᱮᱛᱷᱟᱣ ᱠᱟᱱᱟ, ᱪᱮᱫ ᱮᱢ ᱪᱤᱠᱟᱹ ᱠᱮᱜᱼᱟ? ᱦᱚᱠᱢᱟᱧ ᱧᱮᱞ ᱠᱮᱜᱼᱟ, ᱟᱨᱦᱚᱸᱢ ᱞᱟᱹᱭᱟ ᱪᱮᱫ ᱮᱢ ᱪᱤᱠᱟᱹ ᱠᱮᱜᱼᱟ ᱵᱟ? ᱮ ᱫᱟ, ᱪᱮᱫ ᱠᱚ ᱟᱹᱛᱷᱟᱹᱲᱤ ᱜᱮᱢ ᱨᱚᱲᱮᱜᱼᱟ ᱢᱟᱥᱮ ᱟᱢ? ᱭᱟ, ᱪᱮᱫ ᱵᱟᱹᱧ ᱨᱚᱲᱮᱜᱼᱟ, ᱪᱮᱫ ᱵᱟᱹᱧ ᱨᱚᱲᱟ, ᱦᱮᱸ? ᱪᱮᱫ ᱵᱟᱹᱧ ᱨᱚᱲᱟ? ᱭᱟ, ᱟᱢ ᱫᱚ ᱵᱟᱹᱦᱩ ᱵᱟᱢ ᱟᱹᱜᱩ ᱫᱟᱲᱮᱭᱟᱜ ᱠᱚᱣᱟ ᱢᱮᱱᱛᱮ ᱪᱮᱫ ᱞᱟᱥᱴ ᱨᱮ ᱤᱧ ᱵᱟᱹᱦᱩ ᱥᱟᱞᱟᱜ? ᱦᱮᱸ? ᱪᱷᱤ, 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 ᱪᱷᱤ᱾ ᱤᱧ ᱫᱚ ᱟᱢ ᱵᱷᱟᱹᱵᱤ ᱛᱮᱦᱚᱸ ᱵᱟᱹᱧ ᱛᱤᱭᱳᱜ ᱫᱟᱲᱮᱭᱟᱜ ᱢᱮ ᱛᱟᱦᱮᱸᱫ, ᱟᱢ ᱫᱚᱢ ᱱᱚᱝᱠᱟᱱᱟ ᱢᱮᱱᱛᱮ᱾ ᱦᱮᱸ? ᱮ ᱫᱟ, ᱟᱢ ᱡᱟᱦᱟᱸ ᱞᱮᱠᱟᱢ ᱵᱷᱟᱹᱵᱤᱭᱟ ᱚᱱᱠᱟ ᱫᱚ ᱵᱟᱝᱟ᱾ ᱭᱟ, ᱪᱮᱫ ᱵᱟᱝᱟ? ᱱᱚᱜᱼᱚᱭ ᱢᱮᱫ ᱛᱮ ᱵᱟᱹᱧ ᱧᱮᱞ ᱠᱟᱜ, ᱟᱨᱦᱚᱸ ᱪᱮᱫ ᱮᱢ ᱞᱟᱹᱭᱟ? ᱪᱮᱫ ᱵᱟᱝᱟ ᱫᱚ, ᱦᱮᱸ? ᱪᱮᱫ ᱵᱟᱝᱟ? ᱟᱞᱚᱢ ᱚᱱᱠᱟᱜᱼᱟ ᱥᱮ, ᱠᱷᱩᱵ ᱢᱟᱨᱟᱝ ᱟᱜ ᱵᱚᱞᱚ ᱟᱠᱟᱱᱟ᱾ ᱠᱷᱩᱵ ᱢᱟᱨᱟᱝ ᱵᱚᱞᱚ, ᱱᱤᱛᱚᱜ ᱫᱚᱢ ᱞᱟᱹᱭᱟ ᱠᱷᱩᱵ ᱢᱟᱨᱟᱝ ᱵᱚᱞᱚ ᱮᱱᱟ ᱵᱟ᱾ ᱱᱩᱭ ᱢᱟ ᱱᱚᱰᱮ ᱡᱷᱚᱛᱚᱱᱟᱜ ᱪᱤᱠᱟᱹ ᱦᱩᱭ ᱠᱮᱭᱟ, ᱥᱮ ᱟᱫᱚᱢ ᱞᱟᱹᱭᱟ ᱵᱚᱞᱚ ᱮᱱᱟ ᱵᱟ᱾ ᱦᱮᱸ? ᱮ ᱫᱟ, ᱠᱟᱛᱷᱟ ᱠᱟᱹᱡ ᱵᱩᱡᱷᱟᱹᱣ ᱢᱮ ᱥᱮ᱾ ᱭᱟ ᱵᱟᱝ, ᱤᱧ ᱪᱮᱫ ᱤᱧ ᱵᱩᱡᱷᱟᱹᱣᱟ ᱞᱟᱹᱭ ᱢᱮ? ᱪᱮᱫ ᱤᱧ ᱵᱩᱡᱷᱟᱹᱣᱟ? ᱪᱮᱫ ᱮᱢ ᱵᱩᱡᱷᱟᱹᱣᱟ? ᱠᱟᱛᱷᱟ ᱫᱚ ᱱᱚᱰᱮ ᱱᱚᱝᱠᱟᱭᱮᱱᱟ᱾ ᱭᱟ, ᱱᱚᱣᱟ ᱪᱮᱫ ᱱᱚᱝᱠᱟ ᱠᱟᱱᱟ? ᱜᱷᱟᱹᱲᱤ ᱱᱚᱰᱮᱢ ᱦᱟᱹᱲᱩᱵ ᱞᱮᱫᱟ, ᱚᱱᱠᱟ ᱠᱟᱱᱟ ᱛᱚ? ᱦᱮᱸ? ᱤᱧ ᱦᱟᱹᱲᱩᱵ ᱮᱫᱟ ᱭᱟ, ᱤᱧ ᱦᱤᱞᱳᱜ ᱫᱚ ᱵᱟᱹᱧ ᱦᱟᱹᱲᱩᱵ ᱟᱠᱟᱫᱮᱭᱟ᱾ ᱵᱟᱝ, ᱵᱟᱝ, ᱟᱫᱚ ᱵᱟᱢ ᱦᱟᱹᱲᱩᱵ ᱞᱮᱠᱷᱟᱱ ᱮᱢ ᱪᱤᱠᱟᱹ ᱞᱮᱫᱟ? ᱚᱱᱟ ᱫᱚ ᱟᱫᱚᱢ ᱪᱤᱠᱟᱹ ᱞᱮᱫᱟ? ᱭᱟ, ᱦᱟᱹᱲᱩᱵ ᱢᱟ ᱦᱟᱹᱲᱩᱵ ᱮᱭᱟ, ᱟᱨᱦᱚᱸ ᱚᱱᱮ ᱵᱤᱱ ᱪᱚᱠ ᱜᱚᱫᱚᱜ ᱠᱟᱱ ᱛᱟᱦᱮᱸᱫ ᱫᱚ, ᱱᱟᱥᱮᱱᱟᱜ ᱞᱟᱡᱟᱣ ᱵᱟᱹᱵᱤᱱ ᱵᱩᱡᱷᱟᱹᱣᱮᱜᱼᱟ? ᱟᱨᱦᱚᱸ ᱵᱟᱹᱵᱤᱱ ᱵᱟᱲᱟᱭ ᱞᱮᱠᱟ ᱟᱨᱦᱚᱸ ᱵᱤᱱ ᱞᱟᱹᱭᱟ ᱡᱮ ᱢᱮᱥᱮ, ᱦᱚᱸ, ᱪᱮᱫ ᱵᱟᱝ? ᱦᱮᱸ? ᱮ ᱫᱟ, ᱥᱟᱹᱨᱤ ᱠᱟᱛᱷᱟ ᱞᱟᱹᱭ, ᱦᱤᱞᱤ ᱛᱟᱹᱞᱤᱧ ᱫᱚ ᱚᱱᱠᱟ ᱠᱚ ᱠᱷᱟᱨᱟᱯ ᱠᱚᱫᱚ ᱵᱟᱹᱞᱤᱧ ᱠᱟᱹᱢᱤ ᱠᱟᱜᱼᱟ᱾ ᱭᱟ, ᱟᱨᱦᱚᱸ ᱵᱤᱱ ᱠᱟᱛᱷᱟᱜ ᱠᱟᱱᱟ, ᱵᱟᱹᱵᱤᱱ ᱵᱟᱲᱟᱭᱟ, ᱤᱧ ᱢᱟ ᱵᱟᱹᱧ ᱵᱟᱲᱟᱭᱟ ᱵᱟ᱾ ᱢᱤᱫᱴᱮᱱ ᱞᱟᱴᱟ ᱠᱚᱲᱟ ᱠᱩᱲᱤ ᱪᱮᱫ ᱠᱚ ᱪᱤᱠᱟᱹᱭᱟ ᱢᱮᱱᱛᱮ? ᱦᱮᱸ? ᱭᱟ, ᱟᱢ ᱫᱚ ᱢᱤᱫ ᱫᱷᱟᱣ ᱦᱮᱡ ᱜᱚᱫ ᱮᱱᱟᱢ, ᱤᱧ ᱪᱮᱫ ᱤᱧ ᱪᱤᱠᱟᱹ ᱠᱟᱱᱟ, ᱚᱱᱟ ᱫᱚ ᱟᱹᱣᱨᱤ ᱵᱟᱲᱟᱭ ᱛᱮᱜᱮ ᱦᱟᱸᱰᱮ ᱫᱷᱟᱹᱜᱟᱹᱣ ᱫᱷᱟᱹᱜᱟᱹᱣ ᱨᱚᱦᱚᱭ ᱠᱮᱫᱟ᱾ ᱦᱳᱭ, ᱭᱟ, ᱵᱟᱹᱧ ᱵᱟᱲᱟᱭ ᱛᱮᱜᱮ ᱟᱫᱚᱧ ᱞᱟᱹᱭᱮᱜᱼᱟ ᱤᱧ ᱫᱚ ᱵᱟᱝ᱾ ᱦᱮᱸ? ᱪᱮᱫ ᱮᱢ ᱵᱟᱲᱟᱭ ᱠᱮᱫᱟ? ᱪᱮᱫ ᱮᱢ ᱵᱟᱲᱟᱭ ᱠᱮᱫᱟ? ᱪᱮᱫ ᱤᱧ ᱵᱟᱲᱟᱭ ᱠᱮᱫᱟ? ᱪᱮᱫ ᱱᱚᱰᱮ ᱢᱟ ᱧᱮᱞ ᱠᱮᱫ ᱢᱮᱭᱟ, ᱪᱮᱫ ᱤᱧ ᱵᱟᱲᱟᱭ ᱠᱮᱫᱟ? ᱪᱮᱫ ᱤᱧ ᱪᱤᱠᱟᱹ ᱠᱮᱫᱟ? ᱦᱮᱸ, ᱪᱮᱫ ᱤᱧ ᱪᱤᱠᱟᱹ ᱠᱮᱫᱟ? ᱪᱮᱫ ᱟᱨᱦᱚᱸ ᱱᱤᱛᱚᱜ ᱮᱢ ᱠᱩᱞᱤᱧ ᱠᱟᱱᱟ, ᱪᱮᱫ ᱤᱧ ᱪᱤᱠᱟᱹ ᱠᱮᱫᱟ? ᱥᱟᱵ ᱧᱟᱢ ᱠᱮᱫ ᱢᱤᱭᱟᱹᱧ ᱥᱮ? ᱵᱟᱝ᱾ ᱪᱮᱫ ᱟᱨᱦᱚᱸ ᱛᱤᱢ ᱫᱮᱠᱷᱟᱧ ᱠᱟᱱᱟ? ᱵᱟ, ᱛᱤᱢ ᱫᱮᱠᱷᱟᱧ ᱠᱟᱱᱟ? ᱡᱟᱹᱱᱩᱢᱤᱧ ᱯᱟᱹᱴᱤ ᱠᱟᱱᱟ, ᱚᱱᱟ ᱫᱚ ᱱᱟᱜ ᱵᱟᱢ ᱧᱮᱞ ᱧᱟᱢᱤᱧ ᱠᱟᱱᱟ᱾ ᱦᱟᱸᱰᱮ ᱛᱤᱱ ᱨᱮ ᱢᱮᱫ ᱨᱤᱧ ᱩᱫᱩᱜ ᱠᱮᱫᱟ, ᱚᱱᱟ ᱱᱩᱭ ᱦᱮᱡ ᱠᱟᱛᱮ ᱚᱪᱚᱜ ᱜᱚᱫ ᱠᱮᱫᱮ ᱛᱤᱧᱟᱭ᱾ ᱤᱱᱟᱹ ᱛᱮᱜᱮ ᱪᱮᱫ ᱤᱧ ᱪᱤᱠᱟᱹ ᱜᱚᱫ ᱠᱮᱭᱟ? ᱦᱮᱸᱭᱟ, ᱪᱮᱫ ᱤᱧ ᱪᱤᱠᱟᱹ ᱜᱚᱫ ᱠᱮᱭᱟ? ᱥᱟᱦᱟᱱ ᱧᱟᱢᱤᱧ ᱵᱷᱮᱡᱟ ᱢᱮ ᱛᱮᱢ ᱟᱴᱚᱜᱼᱟ᱾ ᱱᱚᱰᱮ ᱥᱟᱦᱟᱱ ᱧᱟᱢ ᱫᱚ ᱢᱮᱛᱟᱜ ᱢᱮ ᱦᱤᱡᱩᱜ ᱢᱮ, ᱜᱚᱲᱚ ᱤᱧ ᱢᱮ, ᱵᱟᱝ ᱜᱚᱲᱚ ᱫᱟᱲᱮᱭᱟᱫᱤᱧᱟ᱾ ᱚᱲᱟᱜ ᱨᱮᱢ ᱥᱟᱸᱰᱟᱝ ᱠᱚᱜᱼᱟ, ᱥᱟᱸᱰᱟᱝ ᱛᱮᱜᱮ ᱫᱤᱱ ᱪᱟᱞᱟᱜ ᱠᱟᱱ ᱛᱟᱢᱟ᱾ ᱟᱨ ᱱᱩᱭ ᱱᱚᱰᱮ ᱢᱟᱥᱮ ᱢᱮᱫ ᱤᱧ ᱪᱩᱵᱟᱹᱜ ᱞᱮᱱᱟ, ᱵᱷᱟᱹᱜᱤ ᱫᱚ ᱦᱮᱡ ᱮᱱᱛᱮ ᱢᱩᱸᱡ ᱮ ᱚᱪᱚᱜ ᱠᱮᱫᱮ ᱛᱤᱧᱟ᱾ ᱟᱨ ᱫᱟᱹᱲ ᱦᱮᱡ ᱜᱚᱫ ᱮᱱᱛᱮ ᱵᱟᱹᱲᱤᱡ ᱮ ᱢᱚᱱᱮ ᱜᱚᱫ ᱠᱮᱫᱤᱧᱟ ᱵᱟᱝ? ᱵᱟᱝ, ᱪᱮᱫ ᱵᱟᱹᱲᱤᱡ ᱵᱟᱹᱧ ᱢᱚᱱᱮ, ᱪᱮᱫ ᱵᱟᱹᱲᱤᱡ ᱵᱟᱹᱧ ᱢᱚᱱᱮ, ᱦᱮᱸ? ᱱᱚᱰᱮ ᱢᱮ ᱥᱟᱵ ᱠᱮᱫ ᱫᱤᱱ ᱥᱟᱨᱟ ᱵᱟᱹᱲᱤᱡ, ᱵᱟᱹᱲᱤᱡ, ᱵᱟᱹᱲᱤᱡ᱾ ᱭᱟ, ᱟᱢ ᱚᱠᱟ ᱞᱮᱠᱟᱢ ᱵᱷᱟᱹᱵᱤ ᱞᱤᱧᱟ, ᱚᱱᱠᱟ ᱠᱚᱫᱚ ᱪᱮᱫ ᱦᱚᱸ ᱵᱟᱝᱟ᱾ ᱭᱟ, ᱟᱫᱚ ᱪᱮᱫ ᱟᱫᱚ? ᱪᱮᱫ ᱟᱫᱚ? ᱭᱟ, ᱤᱧ ᱦᱚᱧ ᱞᱟᱹᱭᱟᱢ ᱠᱟᱱ ᱫᱚ ᱠᱟᱛᱷᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱦᱚᱸ ᱱᱚᱰᱮ ᱢᱮᱫ ᱮ ᱪᱩᱵᱟᱹᱜ ᱞᱮᱱᱟ, ᱥᱮ ᱛᱟᱯᱚᱨᱮ ᱡᱟᱹᱱᱩᱢᱮ ᱯᱟᱹᱴᱤ ᱞᱮᱱᱟ, ᱦᱩᱨᱤ ᱠᱟᱱ ᱛᱟᱦᱮᱸᱫ᱾ ᱤᱧ ᱚᱱᱠᱟ ᱦᱚᱨ ᱛᱤᱧ ᱪᱟᱞᱟᱜ ᱠᱟᱱ ᱛᱟᱦᱮᱸᱫ, ᱦᱩᱨᱤ ᱟᱸᱡᱚᱢ ᱠᱟᱛᱮ ᱱᱚᱰᱮᱧ ᱦᱮᱡ ᱮᱱᱟ᱾ ᱦᱮᱸ? ᱟᱢ ᱢᱟ ᱦᱤᱞᱤ ᱟᱛᱮ ᱞᱟᱹᱭᱟ ᱥᱟᱦᱟᱱ ᱧᱟᱢ ᱠᱚ ᱜᱚᱲᱚ ᱟᱢ ᱨᱮᱦᱚᱸ ᱵᱟᱢ ᱦᱤᱡᱩᱜᱼᱟ᱾ ᱦᱮᱸ? ᱚᱸᱰᱮ ᱢᱮᱫ ᱠᱷᱚᱱ ᱚᱱᱮ ᱢᱩᱸᱡ ᱤᱧ ᱩᱰᱩᱠᱮ ᱠᱟᱱ ᱛᱟᱦᱮᱸᱫ, ᱚᱱᱛᱮ ᱛᱮᱦᱚᱸ ᱵᱟᱹᱲᱤᱡ ᱮ ᱢᱚᱱᱮᱭᱮᱫ ᱞᱤᱧᱟ᱾ ᱦᱮᱸ? ᱟᱢ ᱫᱚ ᱚᱠᱟ ᱞᱮᱠᱟᱱ ᱦᱚᱲ ᱠᱟᱱᱟᱢ ᱢᱟᱥᱮ? ᱵᱟᱢ ᱯᱟᱹᱛᱭᱟᱹᱜ ᱠᱟᱱ ᱠᱷᱟᱱ ᱧᱮᱞ ᱛᱤᱧ ᱢᱮ, ᱧᱮᱞ ᱛᱤᱧ ᱢᱮᱭᱟ, ᱡᱟᱸᱜᱟ ᱩᱭᱩᱝ ᱛᱤᱧ ᱢᱮ, ᱢᱟᱭᱟᱢ ᱟᱠᱟᱱ ᱛᱤᱧᱟ ᱥᱮ ᱵᱟᱝᱟ? ᱧᱮᱞᱟᱢ, ᱧᱮᱞᱟᱢ ᱢᱮᱠᱷᱟᱱ ᱦᱟᱱᱟ ᱦᱟᱱᱛᱮ ᱯᱟᱨᱚᱢᱚᱜᱼᱟ ᱱᱟᱦᱟᱜ᱾ ᱦᱟᱱᱟ ᱱᱟᱣᱟᱢ ᱞᱟᱹᱭᱮᱜᱼᱟ᱾ ᱪᱚᱞᱚ ᱚᱲᱟᱜ ᱞᱟᱝ ᱪᱟᱞᱟᱣ ᱞᱮᱱ ᱜᱮ᱾ ᱦᱳᱭ, ᱩᱰᱩᱠ ᱟᱠᱟᱱ ᱛᱟᱢᱟ᱾ ᱩᱰᱩᱠ ᱟᱠᱟᱱ ᱛᱟᱢᱟ᱾ ᱧᱮᱞ ᱫᱚ ᱟᱹᱣᱨᱤᱢ ᱧᱮᱞᱤᱧᱟ, ᱦᱟᱱᱟ ᱱᱟᱣᱟᱢ ᱨᱚᱲᱮᱜᱼᱟ᱾ ᱪᱚᱞᱚ ᱞᱚᱜᱚᱱ, ᱚᱲᱟᱜ ᱞᱟᱝ ᱪᱟᱞᱟᱣ ᱞᱮᱱ ᱜᱮ ᱱᱟᱦᱟᱜ, ᱥᱟᱦᱟᱱ ᱦᱚᱵᱚᱨ ᱢᱮ ᱞᱚᱜᱚᱱ᱾ ᱥᱟᱦᱟᱱ ᱦᱚᱵᱚᱨ ᱢᱮ᱾ ᱦᱟᱱᱟ ᱱᱟᱣᱟᱢ ᱨᱚᱲ ᱠᱟᱱᱟ, ᱱᱟᱰᱮ ᱫᱟᱹᱲ ᱦᱮᱡ ᱟᱠᱟᱱ ᱛᱮ᱾ ᱱᱤᱛ ᱜᱮᱞᱟᱝ ᱵᱟᱹᱜᱤ ᱦᱚᱴᱚᱣᱟᱢᱟ ᱦᱟᱸᱜ᱾ ᱵᱟᱛᱟᱣ ᱜᱚᱫᱟᱜ ᱟᱢ ᱦᱮᱨᱮᱞ᱾ ᱠᱷᱟᱹᱴᱩᱣᱟᱹ ᱟᱢ ᱠᱟᱱ ᱛᱮᱢ ᱟᱹᱥᱩᱞᱚᱜ ᱠᱟᱱᱟ᱾ ᱮ ᱫᱟᱭᱟ, ᱤᱧ ᱦᱤᱞᱤ ᱫᱚ ᱤᱫᱤ ᱛᱚᱨᱟ ᱡᱟᱹᱱᱩᱢᱮ ᱯᱟᱹᱴᱤ ᱟᱠᱟᱫ ᱫᱚ᱾ ᱟᱨ ᱱᱩᱭ ᱩᱠᱩ ᱤᱧ ᱫᱟᱫᱟ ᱛᱟᱠᱚ᱾ ᱥᱟᱞᱟ ᱪᱚᱨᱚᱠ ᱪᱚᱨᱚᱠ ᱠᱩᱲᱤ ᱠᱚ ᱵᱟᱯᱞᱟ ᱠᱚᱜᱼᱟ᱾ ᱛᱟᱯᱚᱨᱮ ᱟᱫᱚ ᱡᱟᱦᱟᱸᱭ ᱠᱚᱲᱟ ᱥᱟᱝᱜᱮ ᱡᱩᱫᱤ ᱠᱚ ᱧᱮᱞ ᱠᱚᱣᱟ ᱢᱮᱱᱠᱷᱟᱱ ᱨᱚᱲ ᱞᱟᱸᱫᱟ, ᱟᱫᱚ ᱦᱟᱱᱮ ᱵᱟᱹᱲᱤᱡ ᱠᱚ ᱢᱚᱱᱮ ᱠᱚᱣᱟ, ᱰᱟᱣᱩᱴᱚᱜᱼᱟ ᱠᱚ, ᱞᱟᱹᱭᱟ ᱠᱚ ᱡᱮ ᱤᱧᱤᱡ ᱵᱩᱰᱷᱤ ᱛᱤᱧ ᱫᱚ ᱩᱱᱤ ᱠᱚᱲᱟ ᱥᱟᱝ ᱮ ᱨᱚᱯᱚᱲᱮᱱᱟ᱾ ᱭᱟ, ᱢᱟᱲᱟᱝ ᱵᱟᱰᱟᱭ ᱞᱮᱯᱮ, ᱨᱚᱯᱚᱲ ᱠᱟᱱᱟᱭ ᱥᱮ ᱟᱨ ᱪᱮᱫ ᱮ ᱪᱤᱠᱟᱹ ᱠᱟᱱᱟ? ᱯᱟᱞᱮ ᱪᱚ ᱩᱱᱤ ᱟᱡ ᱫᱟᱫᱟ ᱠᱟᱱ ᱜᱮ, ᱫᱩᱠ ᱥᱩᱠ ᱠᱤᱱ ᱠᱟᱛᱷᱟ ᱠᱟᱱᱟ, ᱚᱱᱛᱮ ᱨᱚᱯᱚᱲᱚᱜ ᱠᱚ ᱧᱮᱞ ᱠᱚ ᱨᱮ ᱠᱷᱟᱨᱟᱯ ᱠᱚ ᱢᱚᱱᱮ ᱠᱚᱣᱟ᱾ ᱤᱧ ᱥᱟᱞᱟᱜ ᱱᱚᱰᱮ ᱱᱚᱣᱟ ᱰᱟᱹᱦᱤ ᱨᱮ ᱧᱟᱢ ᱠᱮᱫᱮᱭᱟ, ᱦᱟᱱᱮ ᱢᱮᱫ ᱠᱷᱚᱱ ᱢᱩᱡ ᱩᱰᱩᱠᱮ ᱠᱟᱱ ᱛᱟᱭ ᱛᱟᱦᱮᱸᱫ, ᱚᱱᱟᱭ ᱧᱮᱞ ᱠᱮᱫᱤᱧᱟ, ᱚᱱᱟ ᱵᱟᱹᱲᱤᱡ ᱮ ᱵᱩᱡᱷᱟᱹᱣ ᱠᱮᱫᱤᱧᱟ᱾ ᱚᱠᱟ ᱞᱮᱠᱟᱱ ᱦᱚᱲ ᱠᱚᱠᱚ ᱛᱟᱦᱮᱸ ᱠᱚᱜᱼᱟ ᱭᱟ ᱱᱚᱣᱟ ᱫᱷᱟᱹᱨᱛᱤ ᱨᱮ? ᱥᱟᱞᱟ ᱡᱟᱦᱟᱱᱟᱜ ᱵᱮᱥᱟᱜ ᱮᱢ ᱠᱟᱹᱢᱤ ᱨᱮᱦᱚᱸ ᱵᱟᱹᱲᱤᱡ ᱜᱮᱠᱚ ᱵᱩᱡᱷᱟᱹᱣ ᱢᱮᱭᱟ᱾ ᱮ ᱛᱤᱭᱟ ᱢᱟᱭᱟ, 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 ᱱᱮ ᱛᱤᱭᱟ ᱯᱩᱨᱟᱹᱧ ᱯᱷᱟᱥᱟᱣ ᱠᱚᱜ ᱫᱚ, ᱚᱸᱰᱮ ᱵᱟᱹᱧ ᱵᱷᱩᱞ ᱠᱟᱜ, ᱚᱸᱰᱮᱧ ᱯᱷᱟᱥᱟᱣ ᱠᱚᱜᱼᱟ ᱩᱛᱠᱟᱹᱢ᱾ ᱵᱷᱟᱹᱜᱤ ᱫᱚ ᱤᱧ ᱦᱤᱞᱤ ᱤᱧ ᱫᱟᱫᱟ ᱮᱜᱮᱨ ᱠᱮᱫᱮᱭᱟ ᱢᱮᱱᱛᱮ, ᱟᱨ ᱵᱟᱝᱠᱷᱟᱱ ᱴᱷᱤᱠ ᱥᱟᱲᱟ ᱤᱧ ᱫᱚ ᱤᱧ ᱦᱤᱞᱤ ᱠᱚ ᱤᱫᱤ ᱦᱚᱪᱚᱧ ᱠᱚᱜᱼᱟ ᱟᱞᱮ ᱚᱲᱟᱜ ᱛᱮ᱾ ᱦᱚᱦᱚᱣᱟᱜ ᱠᱷᱟᱱ ᱜᱮ᱾ ᱟᱫᱚ ᱛᱮᱦᱮᱧ ᱡᱟᱦᱟᱸ ᱜᱩᱡ ᱜᱩᱡ ᱛᱤᱧ ᱵᱟᱧᱪᱟᱣ ᱟᱠᱟᱱᱟ, ᱟᱫᱚ ᱱᱚᱝᱠᱟᱱ ᱵᱷᱩᱞ ᱫᱚ ᱛᱤᱥ ᱨᱮᱦᱚᱸ ᱵᱟᱹᱧ ᱠᱟᱹᱢᱤᱭᱟ᱾ ᱡᱟᱦᱟᱸᱭ ᱠᱩᱲᱤ ᱦᱚᱯᱚᱱ ᱡᱩᱫᱤ ᱰᱟᱹᱦᱤ ᱠᱚᱨᱮ ᱮᱠᱞᱟᱧ ᱧᱟᱢ ᱠᱚᱣᱟ, ᱢᱮᱱᱠᱷᱟᱱ ᱚᱸᱰᱮ ᱫᱚ ᱟᱫᱚ ᱵᱟᱹᱧ ᱥᱩᱨᱩᱜᱼᱟ᱾ ᱚᱠᱚᱭᱟᱜ ᱥᱩᱨᱩᱜᱼᱟ ᱭᱟ, ᱵᱤᱱᱟᱹ ᱵᱷᱩᱞ ᱛᱮᱦᱚᱸ ᱠᱚ ᱫᱩᱥᱤ ᱢᱮᱭᱟ᱾ ᱦᱟᱯᱮ, ᱤᱧ ᱫᱟᱫᱟ ᱢᱟ ᱤᱧ ᱦᱤᱞᱤ ᱤᱫᱤ ᱠᱟᱛᱮ ᱪᱟᱞᱟᱣ ᱮᱱᱟ, ᱤᱧ ᱦᱚᱸ ᱟᱫᱚ ᱚᱲᱟᱜ ᱛᱤᱧ ᱩᱴᱷᱟᱹᱣ ᱞᱮᱱ ᱜᱮ᱾